ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ ᱜᱮ ᱠᱩᱱᱟᱹᱢᱤ, ᱥᱟᱹᱜᱩᱱ ᱢᱟᱦᱟ ᱟᱨ ᱵᱟᱝ 30 ᱚᱜᱚᱥᱴ, ᱵᱩᱫᱷᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱵᱟᱹᱞᱤᱢᱩᱱᱰᱨᱤ᱾ ᱱᱚᱰᱮ ᱫᱚ ᱱᱟᱦᱟᱜ ᱦᱤᱞᱤ ᱛᱟᱠᱚ ᱚᱲᱟᱜ, ᱚᱸᱰᱮ ᱥᱮᱴᱮᱨ ᱦᱩᱭ ᱠᱟᱱᱟ᱾ ᱱᱚᱰᱮ ᱵᱚᱸᱜᱟ ᱵᱩᱨᱩ ᱦᱩᱭᱱᱟ, ᱚᱱᱟ ᱡᱤᱞ ᱡᱚᱢ ᱞᱮ ᱥᱮᱴᱮᱨ ᱠᱟᱱᱟ᱾ ᱴᱷᱤᱠ ᱜᱮᱭᱟ, ᱫᱮᱞᱟ ᱵᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱟᱹᱞᱩ ᱟᱠᱟᱱᱟ ᱡᱳᱨᱥᱳᱨ᱾ ᱟᱹᱰᱤ ᱠᱚᱲᱟ ᱱᱟᱦᱟᱜ ᱡᱚᱢ ᱦᱩᱭᱩᱜᱼᱟ᱾ ᱱᱩᱭ ᱥᱟᱺᱰᱤ ᱢᱚᱠᱟᱲ ᱦᱩᱭᱩᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱜᱚ ᱦᱩᱭᱱᱟ᱾ ᱟᱨ ᱱᱤᱛᱚᱜ ᱫᱚ ᱫᱮᱞᱟ ᱜᱮᱫ ᱞᱮᱜᱮ ᱵᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱵᱚᱸᱜᱟ ᱡᱤᱞ ᱱᱚᱰᱮ ᱪᱚᱸᱫᱟ ᱪᱟᱹᱞᱩ ᱟᱠᱟᱱᱟ᱾ ᱟᱨ ᱱᱚᱰᱮ ᱫᱚ ᱱᱟᱦᱟᱜ ᱤᱧ ᱠᱷᱚᱱ ᱦᱩᱰᱤᱧ ᱠᱚᱲᱟᱭ ᱪᱷᱩᱴᱟᱹᱣ ᱟᱠᱟᱱ ᱛᱟᱹᱞᱤᱧᱟ ᱟᱹᱰᱤ ᱡᱳᱨᱥᱳᱨ᱾ ᱢᱟᱢᱟ, ᱞᱚᱜᱚᱱ ᱞᱚᱜᱚᱱ ᱤᱥᱤᱱ ᱢᱮ᱾ ᱠᱚᱢ ᱠᱚᱢ ᱞᱩ ᱦᱟᱛᱟᱣ᱾ ᱟᱫᱚ ᱩᱱᱟᱹᱜ ᱫᱚ? ᱦᱳᱭ, ᱱᱟᱦᱟᱜ ᱡᱩᱛ᱾ ᱟᱨ ᱱᱤᱛᱚᱜ ᱡᱚᱢ ᱦᱩᱭᱩᱜᱼᱟ ᱠᱚᱲᱟ᱾ ᱴᱷᱤᱠ ᱜᱮᱭᱟ, ᱫᱮᱞᱟ ᱵᱚ ᱡᱚᱢ ᱞᱮᱜᱮ᱾ ᱭᱟ ᱢᱟ, ᱱᱩᱭ ᱫᱟᱠᱟ ᱫᱚ ᱟᱨᱦᱚᱸ᱾ ᱭᱟ ᱢᱟ, ᱢᱟ᱾ ᱛᱟᱭᱱᱚᱢ᱾ ᱛᱟᱭᱱᱚᱢ᱾ ᱢᱟ, ᱩᱛᱩ ᱠᱚ ᱞᱩᱭ ᱢᱮ᱾ ᱪᱮᱫ ᱫᱟᱠᱟ ᱡᱚᱢ? ᱡᱚᱢ ᱢᱮ, ᱡᱚᱢ ᱛᱟᱞᱟᱝ, ᱡᱚᱢ ᱢᱮ, ᱟᱹᱰᱤ ᱠᱚᱲᱟ᱾ ᱞᱟᱸᱫᱟ ᱜᱮ ᱵᱟᱝ᱾ ᱡᱟᱶᱟᱭ ᱞᱮᱠᱟ ᱨᱚᱲ ᱢᱮ᱾ ᱵᱟᱠᱚ ᱢᱮᱱᱮᱫ᱾ ᱭᱟ, ᱚᱱᱠᱟ ᱫᱚ ᱪᱮᱫ ᱞᱮᱠᱟ? ᱞᱟᱹᱭ ᱢᱮ᱾ ᱭᱟ, ᱚᱱᱠᱟ ᱫᱚ ᱵᱟᱝ, ᱵᱮᱥ ᱪᱮᱦᱨᱟ ᱦᱩᱭᱩᱜ ᱠᱟᱱᱟ᱾ ᱛᱚᱵᱮ ᱟᱨ ᱫᱟᱜ ᱠᱟᱹᱡ᱾ ᱫᱟᱜ᱾ ᱟᱞᱮ ᱞᱮ ᱡᱚᱢ ᱩᱴᱷᱟᱹᱭᱮᱱ ᱱᱚᱛᱮ᱾ ᱱᱚᱛᱮ ᱪᱟᱹᱞᱩ ᱠᱟᱱᱟ᱾ ᱡᱳᱨᱥᱳᱨ ᱡᱚᱢ ᱪᱟᱹᱞᱩ ᱠᱟᱱᱟ᱾ ᱟᱨ ᱦᱩᱰᱤᱧ ᱵᱟᱹᱦᱩ ᱟᱨ ᱢᱟᱨᱟᱝ ᱵᱟᱹᱦᱩ ᱱᱚᱰᱮ ᱠᱤᱱ ᱡᱚᱢᱮᱜᱼᱟ᱾ ᱜᱚᱲᱚᱢ ᱵᱩᱲᱦᱤ ᱟᱹᱰᱤ ᱡᱳᱨᱥᱳᱨᱮ ᱦᱩᱢᱟᱹᱜᱮᱜᱼᱟ᱾ ᱟᱹᱰᱤ ᱯᱚᱥ ᱡᱚᱢ ᱦᱩᱭᱱᱟ᱾ ᱟᱨ ᱟᱞᱮ ᱚᱲᱟᱜ ᱦᱚᱲ ᱡᱟᱠᱟᱛ ᱡᱷᱚᱛᱚ ᱞᱮ ᱦᱮᱡ ᱥᱮᱴᱮᱨ ᱟᱠᱟᱱᱟ ᱱᱚᱰᱮ᱾ ᱟᱭᱳ ᱮᱠᱞᱟ ᱚᱲᱟᱜ ᱨᱮᱫᱚ ᱱᱟᱦᱟᱜ ᱢᱮᱱᱟᱭᱟ᱾ ᱱᱚᱰᱮ ᱫᱚ ᱢᱤᱫ ᱥᱮᱨᱢᱟ ᱥᱮᱨᱢᱟ ᱱᱚᱰᱮ ᱡᱟᱱᱛᱷᱟᱲ ᱵᱚᱸᱜᱟ ᱦᱩᱭᱩᱜ ᱠᱟᱱᱟ᱾ ᱟᱨ ᱱᱚᱣᱟ ᱵᱟᱹᱞᱤᱢᱩᱱᱰᱨᱤ ᱟᱹᱛᱩ ᱨᱤᱱ ᱡᱟᱦᱟᱸ ᱜᱮ ᱟᱹᱛᱩ ᱦᱚᱲ ᱢᱮᱱᱟᱜ ᱠᱚᱣᱟ, ᱡᱷᱚᱛᱚ ᱜᱮ ᱱᱚᱰᱮ ᱡᱟᱱᱛᱷᱟᱲ ᱠᱚ ᱵᱚᱸᱜᱟᱭᱟ᱾ ᱡᱟᱦᱟᱸᱭ ᱢᱟᱹᱱᱥᱤ ᱠᱚᱦᱚᱸ ᱠᱚ ᱮᱢ ᱠᱟᱜᱼᱟ, ᱚᱱᱟ ᱠᱚ ᱵᱚᱸᱜᱟᱭᱟ᱾ ᱟᱨ ᱚᱱᱟᱛᱮ ᱱᱚᱰᱮ ᱡᱤᱞ ᱡᱚᱢ ᱥᱮᱴᱮᱨ ᱦᱩᱭ ᱞᱮᱱᱟ᱾ ᱟᱹᱰᱤ ᱠᱚᱲᱟ ᱡᱚᱢ ᱦᱩᱭᱱᱟ᱾ ᱟᱨ ᱡᱚᱢ ᱵᱟᱲᱟ ᱠᱟᱛᱮ ᱱᱤᱛᱚᱜ ᱱᱟᱦᱟᱜ ᱪᱟᱞᱟᱣ ᱦᱩᱭᱩᱜᱼᱟ᱾ ᱟᱨ ᱜᱟᱯᱟ, ᱟᱨ ᱥᱟᱱᱟᱢ ᱠᱚ ᱵᱟᱲᱟᱭ ᱜᱮᱭᱟ, ᱟᱨ ᱥᱟᱱ ᱵᱚᱸᱜᱟ ᱠᱩᱱᱟᱹᱢᱤ ᱨᱮ ᱜᱚᱢᱦᱟ ᱯᱟᱨᱟᱵᱽ ᱦᱩᱭᱩᱜᱼᱟ᱾ ᱟᱨ ᱜᱟᱯᱟ ᱫᱚ ᱱᱟᱦᱟᱜ ᱜᱚᱢᱦᱟ ᱰᱟᱝ ᱢᱮᱱᱫᱚ ᱛᱤᱨᱤᱞ ᱰᱟᱝ ᱵᱚ ᱵᱟᱹᱫᱽ ᱨᱮᱵᱚ ᱵᱤᱫᱟ ᱟᱨ ᱜᱚᱢᱦᱟ ᱵᱚ ᱯᱟᱨᱟᱵᱚᱜᱼᱟ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱫᱚ ᱚᱲᱟᱜ ᱥᱮᱱ ᱵᱚ ᱪᱟᱞᱟᱜᱼᱟ᱾ ᱢᱟ ᱛᱚᱵᱮ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱧᱤᱫᱟᱹ᱾